ᱢᱟᱨᱟ ᱢᱮ ᱵᱟᱱ᱾ ᱟᱢ ᱢᱟᱨᱟ ᱢᱮ ᱵᱟᱱ᱾ ᱢᱟ, ᱵᱟᱱ ᱢᱟᱨᱟ ᱢᱮ᱾ Don't touch, but don't touch. ᱢᱟ, ᱵᱟᱱ ᱢᱟᱨᱟᱧ ᱢᱮ᱾ ᱛᱤᱱ ᱯᱚᱨᱢᱟᱱᱚ ᱟᱨ ᱯᱟᱨ ᱞᱟᱲᱟᱭ᱾ ᱥᱟᱱᱟᱢ ᱠᱚᱜᱮ ᱡᱚᱦᱟᱨ ᱜᱮ᱾ ᱵᱚᱭᱦᱟ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱤᱧ ᱦᱚᱸ ᱱᱟᱯᱟᱭ ᱜᱮ ᱢᱤᱱᱟᱹᱧ ᱠᱟᱫᱤᱧᱟ᱾ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱱᱚᱣᱟ ᱫᱚ ᱢᱤᱫᱴᱮᱡ ᱜᱩᱨᱩ ᱵᱟᱵᱟ ᱠᱚ ᱪᱮᱞᱮᱧᱡᱽ ᱟᱭ ᱠᱟᱱᱟ, ᱨᱚᱵᱤᱱ ᱦᱮᱢᱵᱨᱚᱢᱮ ᱪᱮᱞᱮᱧᱡᱽ ᱟᱭ ᱠᱟᱱᱟ ᱜᱩᱨᱩ ᱵᱟᱵᱟ᱾ ᱡᱩᱫᱤ ᱱᱚᱝᱠᱟᱭ ᱢᱮᱛᱟᱭ ᱠᱟᱱᱟ, ᱟᱢᱟᱜ ᱢᱟᱱᱛᱟᱨ ᱛᱮ ᱥᱮ ᱟᱢᱟᱜ ᱵᱟᱱ ᱛᱮ ᱟᱢ ᱴᱷᱮᱡ ᱠᱷᱚᱡ 20 ᱢᱤᱴᱟᱨᱮᱢ ᱚᱴᱟᱝ ᱠᱤᱫᱤᱧ, ᱛᱚᱵᱮ ᱟᱢ ᱜᱩᱨᱩ ᱵᱟᱵᱟ ᱠᱟᱱ ᱜᱮᱭᱟᱢ ᱟᱨ ᱥᱟᱹᱨᱤᱭᱟᱜ ᱜᱩᱨᱩ ᱵᱟᱵᱟ ᱠᱟᱱ ᱜᱮᱭᱟᱢ, ᱱᱚᱝᱠᱟᱭ ᱪᱮᱞᱮᱧᱡᱽ ᱟᱭ ᱠᱟᱱᱟ, ᱡᱟᱦᱟᱸ ᱫᱚ ᱥᱟᱹᱨᱤᱭᱟᱜ ᱨᱮᱜᱮ ᱪᱮᱞᱮᱧᱡᱽ ᱟᱭ ᱠᱟᱱᱟ ᱟᱨ ᱫᱤᱞ ᱥᱟᱞᱟᱜ ᱮ ᱢᱮᱛᱟᱭ ᱠᱟᱱᱟ ᱩᱱᱤ ᱜᱩᱨᱩ ᱵᱟᱵᱟ, ᱡᱟᱦᱟᱸ ᱫᱚ ᱱᱩᱭ ᱥᱟᱹᱨᱤᱭᱟᱜ ᱮ ᱠᱷᱚᱡᱽ ᱫᱟ, ᱡᱩᱫᱤ ᱪᱮᱫ ᱞᱮᱠᱟ ᱠᱚ ᱠᱟᱹᱢᱤᱭᱮᱫᱟ ᱱᱩᱠᱩ ᱜᱩᱨᱩ ᱵᱟᱵᱟ ᱥᱮ ᱟᱹᱣᱲᱤᱭᱟᱜ ᱜᱮᱠᱚ ᱠᱟᱹᱢᱤᱭᱮᱫᱟ᱾ ᱛᱚ ᱱᱚᱝᱠᱟ ᱩᱱᱤ ᱨᱚᱵᱤᱱ ᱦᱮᱢᱵᱨᱚᱢᱮ ᱢᱮᱱᱫᱟ᱾ ᱛᱚ ᱟᱵᱚ ᱵᱚᱱ ᱧᱮᱞᱟ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ, ᱥᱟᱹᱨᱤᱜᱮ ᱨᱚᱵᱤᱱ ᱦᱮᱢᱵᱨᱚᱢ ᱠᱚ ᱢᱟᱱᱛᱟᱨ ᱛᱮᱠᱚ ᱚᱴᱟᱝ ᱫᱮ ᱠᱟᱱᱟ ᱥᱮ ᱪᱤᱠᱟᱹᱭᱮᱫᱮ ᱠᱟᱱᱟ ᱠᱚ᱾ ᱛᱚ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱧᱮᱞ ᱠᱟᱜ ᱜᱮ᱾ ᱪᱚᱞᱚ᱾ ᱢᱟ ᱵᱟᱱ ᱢᱟᱨᱟᱣ ᱢᱮ᱾ ᱡᱚᱴᱮᱫ ᱠᱷᱟᱹᱞᱤ ᱵᱟᱢ ᱧᱟᱢᱟ᱾ ᱦᱮᱸ ᱥᱮ ᱫᱟᱫᱟ? ᱡᱚᱴᱮᱫ ᱵᱟᱝ? ᱵᱟᱝ, ᱡᱚᱴᱮᱫ ᱫᱚ᱾ ᱟᱢ ᱦᱚᱸ ᱵᱟᱹᱧ ᱡᱚᱴᱮᱫ ᱢᱮᱭᱟ, ᱤᱧ ᱦᱚᱸ ᱵᱟᱹᱧ ᱡᱚᱴᱮᱫ ᱢᱮᱭᱟ᱾ ᱟᱵᱚ ᱫᱚ ᱦᱚᱲᱢᱚ ᱦᱚᱲᱢᱚ ᱫᱚ ᱵᱟᱵᱚᱱ ᱞᱟᱹᱲᱦᱟᱹᱭ ᱠᱟᱱᱟ ᱫᱟᱫᱟ᱾ ᱥᱮ ᱥᱚᱯᱚᱱ ᱫᱟ? ᱚᱱᱟ ᱫᱚ ᱠᱟᱛᱷᱟ ᱵᱚ ᱛᱟᱵᱚᱱ ᱠᱟᱱᱟ᱾ ᱯᱮᱲᱟ ᱠᱟᱱᱟ, ᱟᱢ ᱦᱚᱸ ᱫᱟᱫᱟ, ᱩᱱᱤ ᱦᱚᱸ ᱫᱟᱫᱟ, ᱱᱩᱭ ᱦᱚᱸ ᱫᱟᱫᱟ᱾ ᱴᱷᱤᱠ᱾ ᱱᱚᱰᱮ ᱛᱟᱯᱟᱢ ᱵᱟᱝ᱾ ᱤᱧ ᱡᱟᱦᱟᱱᱟᱜ ᱵᱟᱹᱲᱤᱡ ᱠᱟᱛᱷᱟᱧ ᱞᱟᱹᱭ ᱠᱟᱜ ᱯᱮᱭᱟ? ᱡᱟᱦᱟᱱᱟᱜ ᱵᱟᱹᱲᱤᱡ ᱤᱧ ᱵᱮᱵᱚᱦᱟᱨ ᱠᱟᱜ ᱟᱯᱮ ᱥᱟᱶᱛᱮ? ᱵᱟᱵᱟ, ᱚᱱᱟ ᱠᱚ ᱡᱚᱛᱚ ᱟᱞᱮᱭᱟᱜ ᱢᱮᱫ ᱢᱮᱱᱟᱜ ᱠᱟᱜᱼᱟ᱾ ᱠᱮᱢᱤᱠᱮᱞ ᱡᱩᱫᱤ ᱱᱚᱰᱮ ᱤᱭᱩᱡᱟᱭ ᱫᱟᱫᱟ, ᱛᱟᱦᱚᱞᱮ ᱚᱱᱟ ᱨᱮᱱᱟᱜ ᱢᱟ ᱯᱷᱮᱨ ᱯᱚᱨᱤᱱᱟᱢ ᱮᱴᱟᱜ ᱜᱮ ᱦᱩᱭᱩᱜᱼᱟ᱾ ᱚᱱᱟ ᱢᱟ ᱡᱚᱛᱚ ᱦᱚᱲ ᱵᱚ ᱵᱟᱲᱟᱭᱟ ᱡᱮ ᱥᱟᱭᱮᱱᱥ ᱥᱟᱶᱛᱮ ᱠᱷᱮᱞᱣᱟᱲ, ᱥᱟᱭᱮᱱᱥ ᱥᱟᱶᱛᱮ ᱵᱤᱥᱥᱟᱥᱜᱷᱟᱛᱚᱠ, ᱚᱱᱟ ᱵᱟᱭ ᱦᱩᱭ ᱫᱟᱲᱮᱭᱟᱜᱼᱟ᱾ ᱥᱟᱹᱨᱤᱜᱮ ᱟᱢ ᱴᱷᱮᱱ ᱫᱟᱲᱮ ᱢᱮᱱᱟᱜᱼᱟ, ᱚᱞᱚᱠᱤᱠ᱾ ᱚᱱᱟ ᱢᱟ ᱞᱚᱠᱤᱠ ᱵᱟᱝ ᱠᱟᱱᱟ, ᱚᱱᱟ ᱢᱟ ᱞᱚᱠᱤᱠ ᱠᱟᱱ᱾ ᱠᱮᱢᱤᱠᱮᱞ ᱡᱩᱫᱤ ᱩᱱᱤ ᱤᱭᱩᱡᱽ ᱮᱫᱟᱭ, ᱛᱟᱦᱚᱞᱮ ᱞᱚᱠᱤᱠ ᱠᱟᱱᱟ᱾ ᱠᱮᱢᱤᱠᱮᱞ ᱛᱮᱢᱟ ᱟᱢ ᱦᱚᱸᱧ, ᱟᱡ ᱦᱚᱸᱧ ᱫᱟᱲᱮᱭᱟᱭᱟ᱾ ᱛᱟᱨ ᱢᱟᱱᱮ ᱠᱤ ᱤᱧ ᱵᱚᱸᱜᱟ ᱫᱟᱲᱮ ᱢᱮᱱᱟᱜ ᱛᱤᱧᱟ? ᱚᱱᱟ ᱢᱟ ᱡᱚᱛᱚ ᱦᱚᱲ ᱥᱟᱶᱛᱟ ᱮᱵᱷᱮᱱ, ᱟᱨ ᱢᱤᱫᱴᱮᱡ ᱠᱟᱛᱷᱟ, ᱠᱮᱢᱤᱠᱮᱞ ᱫᱚ ᱟᱹᱞᱤᱧ ᱴᱷᱮᱱ ᱦᱚᱸ ᱢᱮᱱᱟᱜᱼᱟ᱾ ᱦᱳᱭ᱾ ᱱᱤᱱ ᱫᱷᱟᱹᱵᱤᱡ ᱦᱚᱸ ᱢᱮᱱᱟᱜᱼᱟ᱾ ᱟᱹᱞᱤᱧ ᱡᱩᱫᱤ ᱚᱱᱟ ᱠᱮᱢᱤᱠᱮᱞ ᱢᱚᱫᱚᱱ ᱦᱮᱢᱵᱨᱚᱢ ᱜᱚᱢᱠᱮ ᱞᱤᱧ ᱡᱚᱢ ᱦᱚᱪᱚᱭ ᱠᱷᱟᱱ, ᱛᱟᱦᱚᱞᱮ ᱥᱮᱛᱟᱜ ᱠᱷᱚᱱᱟᱜ ᱮ ᱪᱤᱰᱤᱨᱟ᱾ ᱦᱳᱭ, ᱦᱳᱭ᱾ ᱨᱚᱵᱤᱱ ᱦᱮᱢᱵᱨᱚᱢ ᱜᱚᱢᱠᱮ ᱮᱡ ᱮ ᱢᱤᱫ ᱰᱟᱠᱛᱟᱨ ᱦᱚᱸ ᱠᱟᱱᱟᱭ᱾ ᱩᱱᱟᱹᱜ ᱨᱤᱠᱥ ᱤᱧ ᱦᱟᱛᱟᱣ ᱠᱟᱜ, ᱥᱟᱶᱛᱟ ᱮᱵᱷᱮᱱ ᱟᱹᱰᱤ ᱨᱤᱠᱥ ᱤᱧ ᱦᱟᱛᱟᱣ ᱠᱟᱜ, ᱱᱤᱱᱟᱹᱜ ᱥᱩᱯᱩᱨ ᱨᱮ ᱚᱡᱷᱟ ᱥᱟᱢᱟᱝ ᱨᱮ ᱚᱠᱚᱭ ᱦᱚᱸ ᱵᱟᱠᱚ ᱦᱮᱡ ᱫᱟᱲᱮ ᱟᱠᱟᱫ᱾ ᱠᱚᱲᱟᱢ ᱚᱰᱟᱣ ᱠᱟᱛᱮ ᱱᱤᱱᱟᱹᱜ ᱥᱩᱨ ᱨᱮ ᱢᱮᱱᱟᱭ ᱠᱟᱫᱮᱭᱟ, ᱧᱮᱞ ᱧᱟᱢᱮᱫ ᱯᱮ ᱛᱤ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ, ᱱᱟᱥᱮ ᱵᱟᱝᱠᱷᱟᱱ ᱤᱧᱟᱹᱜ ᱦᱚᱲᱢᱚ ᱨᱮ ᱴᱟᱪᱚᱜᱼᱟ᱾ ᱟᱡ ᱮ ᱡᱚᱴᱮᱫ ᱛᱤᱭᱳᱜᱤᱧ ᱠᱟᱱᱟ, ᱱᱤᱱᱟᱹᱜ ᱯᱷᱟᱭᱥᱟᱞᱟ ᱨᱮ ᱢᱤᱱᱟᱹᱧᱟ, ᱥᱟᱶᱛᱟ ᱮᱵᱷᱮᱱ᱾ ᱥᱟᱶᱛᱟ ᱮᱵᱷᱮᱱ, ᱩᱱᱟᱹᱜ ᱯᱷᱟᱭᱥᱟᱞᱟ ᱨᱮ ᱢᱤᱱᱟᱹᱧᱟ ᱡᱮ ᱟᱡ ᱮ ᱡᱚᱴᱮᱫ ᱛᱤᱭᱳᱜ ᱫᱟᱲᱮᱭᱟᱹᱧᱟ, ᱠᱮᱢᱤᱠᱮᱞ ᱡᱚᱠᱷᱚᱱ ᱛᱚᱠᱷᱚᱱ ᱮᱢ ᱫᱟᱲᱮᱭᱟᱹᱧᱟ, ᱮᱱᱛᱮ ᱨᱮᱦᱚᱸ ᱩᱱᱤᱧ ᱢᱮᱛᱟᱭ ᱠᱟᱱᱟ, ᱟᱢ ᱩᱫᱩᱜ ᱢᱮ ᱫᱟᱲᱮ, ᱤᱧ ᱢᱤᱱᱟᱹᱧᱟ ᱥᱟᱯᱲᱟᱣ, ᱠᱚᱲᱟᱢ᱾ ᱜᱷᱚᱲᱤ ᱧᱮᱞ ᱢᱮ᱾ ᱱᱚᱜᱼᱚᱭ ᱛᱚ, 6ᱴᱟ ᱵᱟᱡᱟᱣ ᱞᱟᱹᱜᱤᱫᱚᱜ᱾ ᱴᱷᱤᱠ ᱜᱮᱭᱟ, ᱳᱠᱮ, ᱱᱳ ᱯᱨᱚᱵᱞᱮᱢ᱾ ᱛᱤᱱ ᱜᱷᱟᱹᱲᱤᱡ ᱞᱮᱴ ᱛᱟᱦᱮᱱᱟ, ᱩᱱ ᱜᱷᱟᱹᱲᱤᱡ ᱢᱟᱵᱚ ᱪᱟᱞᱟᱣ᱾ ᱜᱚᱸᱥᱟᱭ, ᱜᱚᱸᱥᱟᱭ, ᱩᱭᱦᱟᱹᱨᱮᱢ ᱫᱷᱟᱹᱨᱛᱤ ᱨᱤᱱᱤᱡ ᱟᱢ ᱚᱠᱚᱭ ᱠᱟᱱᱟᱢ? ᱜᱚᱸᱥᱟᱭ ᱜᱩᱨᱩ ᱢᱮᱱ ᱢᱮ, ᱵᱟᱵᱟ ᱛᱤᱞᱠᱟᱹ ᱢᱟᱹᱡᱷᱤ, ᱨᱚᱵᱤᱱ ᱦᱮᱢᱵᱨᱚᱢ, ᱨᱚᱵᱤᱱ ᱦᱮᱢᱵᱨᱚᱢ, ᱟᱛᱟ ᱢᱚᱦᱟᱵᱚᱨᱮ᱾ ᱫᱟᱫᱟ, ᱟᱨᱦᱚᱸᱧ ᱢᱮᱛᱟᱢᱟ, ᱱᱮᱦᱚᱨᱟᱢ ᱠᱟᱹᱱᱟᱹᱧ ᱫᱟᱫᱟ, ᱥᱮᱨᱮᱧ ᱵᱟᱝ ᱠᱟᱛᱮ, ᱥᱮᱨᱮᱧ ᱵᱟᱝ ᱠᱟᱛᱮ ᱟᱢᱟᱜ ᱫᱟᱲᱮ ᱟᱵᱚ ᱩᱫᱩᱜ ᱟᱞᱟᱝ ᱢᱮ, ᱫᱤᱥᱚᱢ ᱨᱮᱱ ᱦᱚᱲ ᱠᱚ ᱠᱚᱭᱚᱜ ᱟᱪᱪᱷᱟ, ᱨᱚᱵᱤᱱ ᱦᱮᱢᱵᱨᱚᱢ ᱜᱚᱢᱠᱮ, ᱦᱮᱸ᱾ ᱥᱮᱨᱮᱧ ᱜᱮ ᱯᱟᱪᱮ ᱦᱚᱭᱛᱚ ᱢᱟᱱᱛᱟᱨᱮ ᱢᱮᱱᱫᱟᱭ ᱩᱱᱤ᱾ ᱟᱫᱚ ᱵᱟᱹᱞᱤᱧ ᱪᱤᱠᱟᱹᱜ ᱠᱟᱱᱟ ᱪᱮᱫᱟᱜ? ᱢᱟᱱᱛᱟᱨ ᱦᱩᱭ ᱫᱟᱲᱮᱭᱟᱜᱼᱟ᱾ ᱫᱮᱠᱷᱮ, ᱫᱮᱠᱷᱟ ᱡᱟᱠ᱾ ᱟᱪᱪᱷᱟ, ᱴᱷᱤᱠ᱾ ᱟᱪᱪᱷᱟ, ᱧᱮᱞ ᱞᱮᱜᱮ ᱵᱚ, ᱥᱟᱶᱛᱟ ᱮᱵᱷᱮᱱ ᱯᱟᱥᱮ ᱟᱭᱟᱜ ᱥᱮᱨᱮᱧ ᱜᱮ ᱢᱚᱱᱛᱚᱨ ᱠᱟᱱ᱾ ᱦᱮᱸ, ᱥᱮᱨᱮᱧ ᱜᱮ ᱢᱟᱱᱛᱟᱨ ᱠᱟᱱᱟ, ᱦᱳᱭ᱾ ᱚᱞ ᱢᱮ ᱥᱮ ᱚᱱᱚᱞᱤᱭᱟᱹ, ᱠᱚᱞᱚᱢᱮᱢ ᱴᱷᱮᱞᱟᱣᱟ, ᱵᱤᱥᱥᱚ ᱠᱚᱵᱤ ᱨᱚᱵᱤ ᱴᱷᱟᱹᱠᱩᱨ ᱵᱟᱢ ᱧᱮᱞ ᱟᱠᱟᱫᱮ, ᱢᱮᱱ ᱠᱟᱛᱮ ᱢᱟᱨᱥᱟᱞ ᱠᱟᱛᱮ ᱤᱥᱚᱨ ᱪᱚᱱᱫᱨᱚ ᱢᱚᱦᱟᱫᱮᱵ, ᱚᱠᱚᱭᱟᱜ ᱵᱚ ᱚᱠᱚᱭᱟᱜ ᱟᱥᱮᱠ ᱩᱭᱦᱟᱹᱨᱤᱧᱟ ᱢᱤᱫ ᱫᱤᱱ ᱦᱟᱯᱮ᱾ ᱡᱤᱣᱤ ᱪᱟᱞᱟᱜ ᱢᱟᱭᱟᱢ ᱞᱮᱸᱜᱮ ᱵᱷᱚᱜᱽᱱᱟᱰᱤ ᱡᱟᱦᱟᱸᱭ ᱡᱳᱫᱷᱟ ᱵᱟᱭ ᱵᱟᱵᱟ ᱛᱤᱞᱠᱟᱹ ᱢᱟᱹᱡᱷᱤ ᱫᱷᱟᱹᱨᱛᱤ ᱨᱮ ᱚᱲᱥᱚᱝ ᱵᱚᱞᱚ ᱟᱪᱪᱷᱟ, ᱢᱤᱫ ᱴᱟᱭᱤᱢ ᱧᱮᱞ ᱵᱮᱱ᱾ ᱟᱵᱮᱱ ᱴᱟᱭᱤᱢ ᱞᱤᱧ ᱧᱮᱞ ᱫᱟ᱾ ᱢᱟᱥᱮ ᱜᱚᱸᱥᱟᱭ᱾ ᱪᱮᱫᱟᱜ ᱥᱮ ᱩᱱᱟᱹᱜ ᱜᱷᱟᱹᱲᱤᱡ ᱟᱵᱚ ᱴᱷᱮᱱ ᱴᱟᱭᱤᱢ ᱵᱟᱹᱱᱩᱜᱼᱟ ᱡᱮ 1 ᱜᱷᱚᱱᱴᱟ 2 ᱜᱷᱚᱱᱴᱟ ᱫᱷᱟᱹᱨᱤᱡ ᱵᱚ ᱟᱸᱡᱚᱢᱟ ᱵᱚ᱾ ᱦᱤᱡᱩᱜ ᱚᱱᱚᱞᱤᱭᱟᱹ ᱜᱩᱡᱩᱜ ᱟᱢ ᱥᱟᱶᱛᱟ ᱨᱮ ᱵᱟᱢ ᱵᱟᱰᱟᱭᱟ ᱪᱚ᱾ ᱪᱟᱸᱫᱚ ᱫᱷᱟᱹᱨᱛᱤ ᱨᱮ ᱚᱞ ᱠᱤᱛᱟᱹᱵ ᱵᱚᱸᱜᱟ ᱢᱟᱱᱣᱟ ᱦᱚᱯᱚᱱ ᱪᱮᱬᱮ ᱠᱚᱛᱮ ᱧᱮᱞ ᱧᱟᱢᱚᱜ ᱠᱟᱱᱟ? ᱞᱟᱸᱫᱟ ᱚᱠᱚᱭ ᱴᱷᱮᱱ ᱡᱟᱱᱟᱢ ᱞᱮᱠᱷᱟᱱ ᱢᱟ ᱜᱚᱸᱥᱟᱭ ᱞᱟᱹᱭᱟ ᱠᱚ, ᱢᱟ ᱜᱚᱸᱥᱟᱭ ᱞᱟᱹᱭᱟ ᱠᱞᱤᱭᱟᱨ ᱠᱚ ᱧᱮᱞᱚᱜ ᱠᱟᱱᱟ? ᱡᱟᱦᱮᱨ ᱵᱚᱸᱜᱟ ᱥᱟᱱᱛᱟᱲ᱾ ᱴᱟᱭᱤᱢ ᱦᱩᱭ ᱞᱮᱱᱠᱷᱟᱱ ᱵᱮᱱ ᱞᱟᱹᱭᱟ᱾ ᱛᱮᱦᱮᱧ ᱠᱷᱚᱱ ᱟᱞᱮ ᱡᱩᱠᱛᱤᱵᱟᱫᱤ ᱯᱟᱦᱴᱟ ᱥᱮᱫ ᱠᱷᱚᱱ ᱴᱟᱭᱤᱢ᱾ ᱮᱠᱷᱚᱱᱳ 4 ᱢᱤᱱᱤᱴ ᱵᱤᱱ ᱮᱠᱥᱴᱨᱟ ᱵᱤᱱ ᱦᱟᱛᱟᱣ ᱠᱮᱫᱟ ᱱᱚᱣᱟ ᱥᱮᱨᱮᱧ ᱛᱩᱞᱩᱡ ᱛᱮ, 6ᱴᱟ ᱵᱟᱡᱟᱣ ᱮᱱᱟ, ᱢᱮᱱᱠᱷᱟᱱ ᱵᱟᱝ ᱦᱩᱭ ᱞᱮᱱᱟ᱾ ᱮᱠᱷᱚᱱᱳ ᱟᱞᱮ ᱴᱟᱭᱢᱤᱝ ᱮᱠᱟᱱ ᱰᱟᱣᱩᱱ ᱞᱮ ᱫᱚᱦᱚ ᱞᱮᱜᱼᱟ᱾ ᱱᱚᱣᱟ ᱜᱷᱚᱲᱤ ᱨᱮ, ᱜᱷᱚᱲᱤ ᱠᱟᱹᱴᱤᱡ ᱧᱮᱞ ᱵᱮᱱ ᱜᱚᱢᱠᱮ, ᱱᱚᱣᱟ ᱜᱷᱚᱲᱤ ᱨᱮ᱾ ᱵᱚᱭᱦᱟ ᱠᱚ, ᱵᱷᱤᱰᱤᱭᱳ ᱯᱮ ᱧᱮᱞ ᱠᱮᱫᱟ, ᱜᱩᱨᱩ ᱵᱟᱵᱟ ᱟᱨ ᱨᱚᱵᱤᱱ ᱦᱮᱢᱵᱨᱚᱢ ᱛᱟᱞᱟᱨᱮ ᱯᱩᱨᱟᱹ ᱪᱮᱞᱮᱧᱡᱽ ᱛᱟᱦᱮᱸ ᱠᱟᱱᱟ, ᱡᱟᱦᱟᱸ ᱫᱚ ᱱᱚᱣᱟ ᱪᱮᱞᱮᱧᱡᱽ ᱛᱟᱞᱟ ᱨᱮᱫᱚ ᱯᱟᱭᱥᱟ ᱛᱟᱦᱮᱸ ᱠᱟᱱᱟ᱾ ᱟᱨ ᱛᱤᱱᱟᱹᱜ ᱜᱟᱱ ᱪᱚ ᱯᱟᱭᱥᱟ ᱛᱟᱦᱮᱸ ᱠᱟᱱᱟ, ᱢᱮᱛᱟᱭ ᱠᱟᱱ ᱛᱟᱦᱮᱸᱜᱼᱟ, ᱡᱩᱫᱤ ᱟᱢ ᱵᱟᱱ ᱛᱮᱢ ᱚᱴᱟᱝ ᱠᱤᱫᱤᱧ 20 ᱢᱤᱴᱟᱨ, ᱛᱚᱵᱮ ᱟᱢ ᱯᱨᱟᱭᱤᱡᱽ ᱤᱧ ᱮᱢᱟᱢᱟ ᱥᱮ ᱟᱨᱤᱧ ᱢᱟᱱᱟᱣ ᱢᱮᱭᱟ, ᱟᱢ ᱜᱩᱨᱩ ᱵᱟᱵᱟ ᱠᱟᱱᱟ᱾ ᱛᱚ ᱱᱚᱣᱟ ᱵᱷᱤᱰᱤᱭᱳ ᱛᱮ ᱵᱟᱲᱟᱭᱚᱜ ᱠᱟᱱᱟ ᱡᱮ ᱡᱟᱦᱟᱸ ᱛᱤᱱᱟᱹᱜ ᱜᱩᱨᱩ ᱯᱩᱨᱠᱷᱟᱹ ᱢᱮᱱᱟᱜ ᱠᱚ, ᱛᱚ ᱩᱱᱠᱩ ᱡᱚᱴᱮᱫ ᱢᱮᱭᱟᱭ, ᱛᱚᱵᱮ ᱟᱹᱱᱤᱡ ᱜᱮ ᱟᱢᱟᱜ ᱡᱚᱛᱚ ᱠᱟᱛᱷᱟᱭ ᱥᱮ ᱟᱢᱮ ᱵᱟᱱ ᱫᱟᱲᱮᱭᱟᱢᱟ ᱥᱮ ᱟᱢᱟᱜ ᱛᱤᱱᱟᱹᱜ ᱜᱟᱱ ᱩᱠᱩ ᱠᱩᱢᱵᱽᱲᱩ ᱠᱟᱹᱢᱤ ᱛᱚᱵᱮ ᱟᱹᱱᱤᱡ ᱜᱮ ᱧᱟᱢ ᱫᱟᱲᱮᱭᱟᱜᱼᱟ᱾ ᱢᱮᱱᱠᱷᱟᱱ ᱚᱱᱮ ᱠᱚ ᱢᱮᱱ ᱞᱮᱠᱟ, ᱟᱢ ᱵᱟᱭ ᱡᱚᱴᱮᱫ ᱞᱟᱢ ᱠᱷᱟᱡ ᱛᱚ ᱯᱟᱥᱮᱡ ᱵᱟᱠᱚ ᱫᱟᱲᱮᱭᱟᱜᱼᱟ᱾ ᱛᱚ ᱱᱚᱜᱼᱚ ᱱᱚᱣᱟ ᱜᱮ ᱢᱤᱫᱴᱮᱡ ᱤᱭᱟᱹ ᱠᱟᱱᱟ, ᱡᱟᱦᱟᱸ ᱫᱚ ᱟᱯᱱᱟᱨ ᱥᱚᱫᱚᱥᱥᱚ ᱨᱮ ᱡᱟᱦᱟᱸᱭᱴᱟᱜ ᱦᱚᱲ ᱜᱮᱠᱚ ᱡᱚᱴᱮᱫ ᱞᱮᱠᱚ ᱠᱷᱟᱡ ᱩᱱᱠᱩ ᱠᱟᱹᱢᱤ ᱪᱟᱞᱟᱜ ᱛᱟᱠᱚᱣᱟ᱾ ᱛᱚ ᱱᱚᱜᱼᱚ ᱱᱚᱣᱟ ᱠᱟᱹᱴᱤᱡ ᱢᱟᱪᱷᱟ ᱤᱱᱯᱷᱚᱨᱢᱮᱥᱚᱱ ᱛᱟᱦᱮᱸ ᱠᱟᱱᱟ᱾ ᱡᱟᱦᱟᱱᱟᱜ ᱥᱟᱣᱟᱞ ᱢᱮᱱᱟᱜ ᱠᱷᱟᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾